ᱢᱟ ᱮᱱᱠᱷᱟᱱ ᱡᱚᱦᱟᱨ᱾ ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨ ᱢᱤᱫ ᱫᱷᱟᱣ ᱟᱯᱮ ᱠᱚ ᱥᱟᱢᱟᱝ ᱨᱮ ᱥᱮᱴᱮᱨ ᱮᱱᱟᱹᱧ᱾ ᱟᱥᱚᱞᱮ ᱦᱩᱞ ᱯᱟᱨᱚᱢ ᱟᱠᱟᱱᱟ, ᱦᱩᱞ ᱢᱟᱦᱟ ᱫᱚ, ᱢᱮᱱᱠᱷᱟᱱ ᱦᱩᱞ ᱢᱟᱦᱟ ᱞᱟᱹᱭᱛᱮ ᱵᱟᱨᱭᱟ ᱵᱷᱤᱰᱤᱭᱳ ᱚᱞᱨᱮᱰᱤ ᱟᱲᱟᱜ ᱟᱠᱟᱱᱟ ᱤᱭᱩᱴᱤᱭᱩᱵᱽ ᱨᱮ, ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ᱾ ᱟᱫᱚ ᱚᱱᱟ ᱨᱮᱱᱟᱜ ᱜᱮ ᱟᱨ ᱠᱟᱹᱴᱤᱡ ᱦᱟᱹᱴᱤᱧ ᱢᱮᱱᱟᱜ ᱜᱮᱭᱟ, ᱚᱱᱟᱛᱮ ᱛᱮᱦᱮᱧ ᱫᱚ ᱡᱟᱦᱟᱸ ᱪᱮᱛᱟᱱ ᱨᱮ ᱦᱟᱸᱜ ᱵᱚᱱ ᱜᱟᱞᱢᱟᱨᱟᱣᱟ, ᱚᱱᱟ ᱫᱚ ᱛᱮᱥᱟᱨ ᱦᱟᱹᱴᱤᱧ ᱠᱟᱱᱟ᱾ ᱮᱠᱷᱚᱱ ᱱᱤᱭᱟᱹ ᱢᱟᱲᱟᱝ ᱦᱩᱞ ᱢᱟᱦᱟ ᱪᱮᱛᱟᱱ ᱨᱮ ᱜᱟᱞᱢᱟᱨᱟᱣ ᱚᱠᱛᱚ, ᱢᱟᱱᱮ, ᱟᱵᱚ ᱟᱹᱛᱩ ᱫᱤᱥᱚᱢ ᱨᱮ ᱡᱟᱦᱟᱸ ᱞᱮᱠᱟ ᱵᱚᱱ ᱦᱩᱞ ᱢᱟᱦᱟ ᱵᱚᱱ ᱢᱟᱱᱟᱣ ᱮᱫᱟ, ᱚᱱᱟ ᱪᱮᱛᱟᱱ ᱨᱮ ᱡᱚᱠᱷᱚᱱ ᱜᱟᱞᱢᱟᱨᱟᱣ ᱦᱩᱭᱩᱜ ᱠᱟᱱ ᱛᱟᱦᱮᱸᱫ, ᱩᱱ ᱥᱚᱢᱚᱭ ᱢᱤᱫᱴᱟᱝ ᱠᱟᱛᱷᱟ ᱵᱟᱨ ᱵᱟᱨ ᱞᱟᱹᱭ ᱦᱩᱭᱩᱜ ᱠᱟᱱ ᱛᱟᱦᱮᱸᱫ ᱡᱮ ᱟᱵᱚ ᱟᱹᱛᱩ ᱫᱤᱥᱚᱢ ᱨᱮᱱᱟᱜ ᱡᱟᱦᱟᱸ ᱦᱩᱞ ᱢᱟᱦᱟ ᱢᱟᱱᱟᱣ ᱨᱮᱱᱟᱜ ᱡᱟᱦᱟᱸ ᱠᱮᱨᱮᱠᱴᱟᱨ, ᱚᱱᱟ ᱫᱚ ᱦᱩᱭᱩᱜ ᱠᱟᱱᱟ ᱥᱟᱹᱨᱤᱜᱮ ᱟᱹᱰᱤ ᱥᱟᱫᱟᱢᱟᱴᱟ᱾ ᱡᱟᱦᱟᱸ ᱫᱚᱨᱠᱟᱨ ᱚᱱᱟ ᱫᱚ ᱩᱱᱟᱹᱜ ᱵᱟᱝ ᱠᱟᱛᱮ, ᱡᱟᱦᱟᱸ ᱫᱚ ᱞᱟᱜᱽᱲᱮ ᱮᱱᱮᱡ ᱛᱟᱞᱟ ᱛᱮᱵᱚᱱ ᱢᱟᱱᱟᱣ ᱮᱫᱟ, ᱥᱚᱲᱮ ᱫᱟᱠᱟ ᱛᱟᱞᱟ ᱛᱮᱵᱚᱱ ᱢᱟᱱᱟᱣ ᱮᱫᱟ, ᱵᱟᱭᱤᱠ ᱨᱮᱞᱤ ᱛᱟᱞᱟ ᱛᱮᱵᱚᱱ ᱢᱟᱱᱟᱣ ᱮᱫᱟ, ᱟᱨ ᱵᱟᱝᱠᱷᱟᱱ ᱫᱚ ᱵᱚᱸᱜᱟ ᱵᱩᱨᱩ ᱠᱟᱛᱮ ᱵᱚᱱ ᱦᱟᱹᱯᱤᱫ ᱠᱟᱜ ᱠᱟᱱᱟ᱾ ᱛᱟᱦᱚᱞᱮ ᱠᱤ ᱱᱚᱝᱠᱟ ᱠᱟᱛᱮ ᱜᱮ ᱦᱩᱞ ᱢᱟᱦᱟ ᱫᱚᱠᱚ ᱢᱟᱱᱟᱣᱟ? ᱛᱮᱦᱮᱧ ᱱᱚᱣᱟ ᱠᱟᱛᱷᱟᱧ ᱢᱮᱱ ᱮᱫᱟ, ᱴᱷᱤᱠ ᱟᱪᱷᱮ, ᱢᱮᱱᱠᱷᱟᱱ ᱱᱚᱣᱟ ᱦᱚᱸ ᱟᱨᱚ ᱢᱤᱫ ᱥᱮᱫ ᱛᱮ ᱱᱚᱣᱟ ᱟᱨ ᱢᱤᱫᱴᱟᱝ ᱠᱟᱛᱷᱟ ᱢᱮᱱ ᱜᱟᱱᱚᱜᱼᱟ ᱡᱮ ᱛᱟᱦᱚᱞᱮ ᱠᱤ ᱟᱹᱛᱩ ᱫᱤᱥᱚᱢ ᱨᱮ ᱱᱤᱛᱚᱜ ᱡᱟᱦᱟᱸ ᱞᱮᱠᱟ ᱦᱩᱞ ᱢᱟᱦᱟ ᱢᱟᱱᱟᱣ ᱪᱟᱞᱟᱜ ᱠᱟᱱᱟ, ᱱᱚᱣᱟ ᱠᱤ ᱵᱚᱱ ᱦᱟᱹᱯᱤᱫ ᱠᱟᱜᱼᱟ? ᱤᱧ ᱫᱚ ᱠᱤᱱᱛᱩ ᱱᱚᱣᱟ ᱚᱠᱟᱴᱟᱜ ᱠᱟᱛᱷᱟ ᱦᱚᱸ ᱵᱟᱹᱧ ᱢᱮᱱ ᱮᱫᱟ᱾ ᱡᱟᱦᱟᱸ ᱥᱟᱹᱨᱤ ᱠᱟᱱᱟ, ᱚᱱᱟ ᱠᱟᱛᱷᱟ ᱜᱤᱧ ᱥᱟᱵ ᱨᱟᱠᱟᱵ ᱮᱫᱟ᱾ ᱮᱠᱷᱚᱱ ᱠᱟᱛᱷᱟ ᱦᱩᱭᱩᱜ ᱠᱟᱱᱟ ᱱᱚᱣᱟ, ᱱᱤᱛᱚᱜ ᱡᱟᱦᱟᱸ ᱦᱩᱞ ᱢᱟᱦᱟ ᱪᱟᱞᱟᱜ ᱠᱟᱱᱟ, ᱵᱩᱡᱽ ᱞᱟᱜᱟᱜᱼᱟ, ᱚᱱᱟ ᱦᱩᱞ ᱢᱟᱦᱟ ᱢᱟᱱᱟᱣ ᱛᱟᱞᱟ ᱨᱮᱜᱮ ᱟᱨ ᱢᱤᱫᱴᱟᱝ ᱦᱩᱞ ᱥᱟᱯᱲᱟᱣ ᱨᱮᱱᱟᱜ ᱦᱩᱞ ᱤᱛᱟᱹ ᱫᱚ ᱩᱠᱩ ᱢᱮᱱᱟᱜᱼᱟ᱾ ᱠᱷᱟᱱ ᱱᱤᱛ ᱡᱟᱦᱟᱸ ᱞᱮᱠᱟ ᱦᱩᱞ ᱢᱟᱦᱟ ᱢᱟᱱᱟᱣ ᱪᱟᱞᱟᱜ ᱠᱟᱱᱟ, ᱚᱱᱟ ᱦᱩᱞ ᱢᱟᱦᱟ ᱫᱚ ᱚᱱᱠᱟ ᱨᱮᱦᱚᱸ ᱢᱟᱱᱟᱣ ᱤᱫᱤ ᱫᱚᱨᱠᱟᱨ᱾ ᱮᱵᱚᱝ ᱱᱚᱣᱟ ᱥᱟᱶ ᱥᱟᱶᱛᱮ ᱟᱨᱦᱚᱸ ᱱᱚᱣᱟ ᱠᱟᱛᱷᱟ ᱵᱚᱨᱚᱝ ᱞᱟᱹᱭ ᱡᱩᱴᱤᱡᱟᱜ ᱟᱹᱧ ᱤᱧ ᱫᱚ ᱛᱮᱦᱮᱧ, ᱡᱮ ᱟᱛᱳ ᱟᱛᱳ ᱟᱢ ᱡᱟᱦᱟᱸ ᱞᱮᱠᱟ ᱜᱮᱢ ᱫᱟᱲᱮᱭᱟᱜᱼᱟ, ᱯᱨᱚᱛᱛᱮᱠᱴᱤ ᱜᱷᱟᱨᱚᱸᱡᱽ ᱨᱮ ᱡᱩᱫᱤ ᱟᱨᱚ ᱵᱚᱱ ᱫᱟᱲᱮᱭᱟᱜᱼᱟ, ᱥᱚᱦᱚᱨ ᱨᱮ, ᱱᱟᱜᱟᱨ ᱨᱮ, ᱵᱟᱡᱟᱨ ᱨᱮ, ᱟᱢ ᱡᱟᱦᱟᱸ ᱨᱮᱜᱮᱢ ᱛᱟᱦᱮᱱ, ᱚᱸᱰᱮ ᱜᱮ ᱡᱩᱫᱤ ᱦᱩᱞ ᱢᱟᱦᱟ ᱛᱮᱦᱮᱧ ᱵᱚᱱ ᱢᱟᱱᱟᱣ ᱫᱟᱲᱮᱭᱟᱜᱼᱟ ᱥᱮ, ᱵᱩᱡᱽ ᱞᱟᱜᱟᱜᱼᱟ, ᱚᱱᱟ ᱵᱷᱤᱛᱤᱨ ᱠᱷᱚᱱ ᱜᱮ ᱟᱨ ᱢᱤᱫᱴᱟᱝ ᱦᱩᱞ ᱛᱮᱭᱟᱨ ᱨᱟᱠᱟᱵ ᱨᱮᱱᱟᱜ ᱦᱩᱞ ᱤᱛᱟᱹ ᱚᱠᱚ ᱛᱟᱦᱮᱱᱟ, ᱵᱚᱱ ᱮᱨ ᱚᱢᱚᱱ ᱦᱚᱴᱚ ᱠᱟᱜ ᱠᱟᱱᱟ᱾ ᱚᱱᱟᱛᱮ ᱵᱩᱜᱤᱭᱟᱜ ᱫᱚᱵᱚᱱ ᱩᱭᱦᱟᱹᱨ ᱢᱟ ᱡᱮ ᱟᱨᱦᱚᱸ ᱪᱮᱫ ᱞᱮᱠᱟ ᱠᱟᱛᱮ ᱵᱷᱟᱜᱮ ᱦᱩᱞ ᱢᱟᱦᱟ ᱠᱚᱨᱟᱣ ᱜᱟᱱᱚᱜᱼᱟ, ᱨᱚᱲ ᱨᱚᱯᱚᱲ ᱛᱟᱞᱟᱛᱮ, ᱜᱟᱞᱚᱪ ᱛᱟᱞᱟᱛᱮ, ᱥᱚᱜ ᱥᱮᱴᱮᱡ ᱛᱟᱞᱟᱛᱮ᱾ ᱢᱮᱱᱠᱷᱟᱱ ᱡᱩᱫᱤ ᱤᱧ ᱚᱱᱟ ᱵᱟᱹᱧ ᱜᱟᱱᱟ, ᱵᱟᱹᱧ ᱫᱟᱲᱮᱭᱟᱜᱼᱟ, ᱤᱧ ᱡᱟᱦᱟᱸ ᱞᱮᱠᱟᱧ ᱫᱟᱲᱮᱭᱟᱜᱼᱟ ᱚᱱᱠᱟ ᱫᱚ ᱦᱩᱞ ᱢᱟᱦᱟᱧ ᱢᱟᱱᱟᱣ ᱢᱟ ᱵᱟᱝ᱾ ᱚᱱᱟ ᱠᱟᱛᱷᱟ ᱜᱮ ᱛᱮᱦᱮᱧ ᱱᱚᱜᱼᱚ ᱱᱚᱣᱟ ᱵᱷᱤᱰᱤᱭᱳ ᱛᱟᱞᱟᱛᱮ ᱤᱧ ᱫᱚ ᱥᱚᱫᱚᱨ ᱥᱟᱢᱟᱝ ᱥᱟᱱᱟᱧ ᱠᱟᱱᱟ᱾ ᱟᱥᱚᱞᱮ ᱦᱚᱸᱜᱼᱚᱭ ᱡᱮ ᱚᱨᱠᱮᱥᱴᱨᱟ ᱠᱟᱛᱷᱟ ᱠᱚ ᱨᱟᱠᱟᱵ ᱠᱟᱱᱟ, ᱚᱱᱟ ᱥᱟᱶ ᱥᱟᱶᱛᱮ ᱱᱚᱣᱟ ᱦᱚᱸ ᱛᱮᱦᱮᱧ ᱱᱚᱰᱮᱧ ᱢᱮᱱ ᱫᱚᱨᱟᱭᱟ, ᱚᱨᱠᱮᱥᱴᱨᱟ ᱡᱟᱦᱟᱸᱭ ᱨᱩᱥᱤᱠᱤᱭᱟᱹ ᱢᱟᱹᱭ ᱛᱟᱠᱚ, ᱵᱟᱹᱵᱩ ᱛᱟᱠᱚ, ᱫᱟᱫᱟ ᱛᱟᱠᱚ, ᱦᱤᱞᱤ ᱛᱟᱠᱚ ᱡᱟᱦᱟᱸᱭ ᱠᱚ ᱪᱚᱨᱪᱟᱭᱮᱫᱟ, ᱢᱤᱫᱴᱟᱝ ᱛᱷᱤᱢ, ᱮᱠᱫᱚᱢ 2 ᱜᱷᱚᱱᱴᱟ ᱨᱮᱱᱟᱜ ᱢᱤᱫᱴᱟᱝ ᱛᱷᱤᱢ ᱡᱩᱫᱤ ᱚᱱᱟ ᱦᱩᱞ ᱢᱟᱦᱟ ᱟᱠᱷᱲᱟ ᱨᱮᱠᱚ ᱯᱨᱮᱡᱮᱱᱴ ᱫᱟᱲᱮᱭᱟᱜᱼᱟ, ᱥᱚᱫᱚᱨ ᱫᱟᱲᱮᱭᱟᱜᱼᱟ, ᱚᱱᱟ ᱛᱷᱤᱢ ᱠᱤᱱᱛᱩ ᱢᱟᱹᱱᱢᱤᱭᱟᱜ ᱢᱚᱱᱮᱨᱮ ᱟᱹᱰᱤ ᱢᱟᱨᱟᱝ ᱛᱮ ᱢᱤᱫᱴᱟᱝ ᱟলোᱲᱚᱱᱮ ᱛᱮᱭᱟᱨ ᱫᱟᱲᱮᱭᱟᱜᱼᱟ, ᱟᱸᱫᱳᱲᱮ ᱛᱮᱭᱟᱨ ᱫᱟᱲᱮᱭᱟᱜᱼᱟ᱾ ᱛᱮᱦᱮᱧ ᱫᱚ ᱱᱚᱣᱟ ᱠᱟᱛᱷᱟ ᱦᱚᱸ ᱤᱧ ᱫᱚ ᱢᱮᱱ ᱥᱟᱱᱟᱧ ᱠᱟᱱᱟ᱾ ᱢᱚᱱᱮ ᱠᱟᱜ ᱢᱮ ᱥᱤᱫᱩ ᱠᱟᱹᱱᱩᱣᱟᱜ ᱢᱤᱫᱴᱟᱝ ᱱᱟᱴᱚᱠ ᱛᱟᱦᱮᱱᱟ, ᱪᱷᱳᱴᱴᱚ ᱠᱟᱛᱮ, ᱦᱚᱯᱚᱱ ᱧᱚᱜ, ᱥᱤᱫᱩ ᱠᱟᱹᱱᱩ, ᱵᱤᱨᱥᱟᱹ ᱢᱩᱱᱰᱟᱹ ᱥᱮ ᱥᱟᱱᱛᱟᱲ ᱦᱩᱞ ᱪᱮᱛᱟᱱ ᱨᱮ ᱱᱟᱱᱟ ᱦᱩᱱᱟᱹᱨ ᱥᱮᱨᱮᱧ ᱛᱟᱦᱮᱱᱟ, ᱨᱚᱲ ᱨᱚᱯᱚᱲ ᱛᱟᱞᱟᱛᱮ ᱚᱱᱟ ᱨᱮᱱᱟᱜ ᱩᱫᱩᱜ ᱥᱚᱫᱚᱨ ᱛᱟᱦᱮᱱᱟ᱾ ᱱᱚᱝᱠᱟ ᱡᱟᱦᱟᱸᱭ ᱡᱟᱦᱟᱸ ᱞᱮᱠᱟ ᱯᱮ ᱩᱭᱦᱟᱹᱨ ᱫᱟᱲᱮᱭᱟᱜ ᱛᱟᱵᱚᱱᱟ, ᱱᱚᱝᱠᱟ ᱠᱟᱛᱮ ᱡᱩᱫᱤ ᱛᱮᱦᱮᱧ ᱵᱚᱱ ᱥᱚᱫᱚᱨ ᱫᱟᱲᱮᱭᱟᱜᱼᱟ, ᱛᱟᱦᱚᱞᱮ ᱦᱟᱨᱟ ᱨᱟᱠᱟᱵ ᱢᱟᱹᱭ ᱵᱟᱹᱵᱩ ᱛᱟᱠᱚ ᱥᱟᱢᱟᱝ ᱨᱮ ᱩᱱᱠᱩ ᱟᱫ ᱢᱟᱫᱟᱣ ᱫᱟᱲᱮᱭᱟᱠᱚᱣᱟ᱾ ᱚᱱᱟ ᱠᱷᱟᱹᱛᱤᱨ ᱤᱧᱟᱹᱜ ᱢᱮᱱ, ᱢᱤᱫᱴᱟᱝ ᱛᱷᱤᱢ ᱦᱚᱸᱯᱮ ᱟᱹᱜᱩ ᱫᱟᱲᱮᱭᱟᱜ ᱛᱟᱵᱚᱱᱟ᱾ ᱚᱱᱟ ᱥᱟᱶ ᱥᱟᱶᱛᱮ ᱯᱨᱚᱪᱩᱨ ᱪᱚᱨᱪᱟ ᱨᱮᱱᱟᱜ ᱫᱚᱨᱠᱟᱨ ᱢᱮᱱᱟᱜᱼᱟ᱾ ᱱᱚᱣᱟ ᱦᱩᱞ ᱢᱟᱦᱟ ᱱᱩᱱᱟᱹᱜ ᱥᱚᱜ ᱥᱮᱴᱮᱡ ᱫᱚᱨᱠᱟᱨ, ᱪᱮᱫ ᱞᱮᱠᱟ ᱠᱟᱛᱮ ᱩᱱ ᱥᱚᱢᱚᱭ ᱨᱮ ᱦᱟᱹᱛᱤ ᱥᱟᱫᱚᱢ ᱛᱮ ᱠᱟᱲᱜᱚ ᱥᱟᱸᱰᱟᱝ ᱠᱟᱛᱮ ᱠᱚ ᱟᱵᱚ ᱪᱮᱛᱟᱱ ᱨᱮ ᱱᱟᱦᱟᱪᱟᱨ ᱠᱚ ᱪᱟᱞᱟᱣ ᱠᱟᱫᱟ ᱨᱟᱡᱟ ᱠᱚ, ᱤᱝᱨᱮᱡᱽ ᱥᱩᱢᱩᱝ ᱫᱚ ᱵᱟᱝ, ᱩᱱ ᱚᱠᱛᱚ ᱨᱮᱱ ᱨᱟᱡᱟ, ᱡᱚᱢᱤᱫᱟᱨ ᱪᱮᱫ ᱞᱮᱠᱟ ᱠᱟᱛᱮ ᱟᱵᱚ ᱪᱮᱛᱟᱱ ᱨᱮ ᱨᱚᱰᱚᱡ ᱠᱚᱪᱞᱚᱱ ᱪᱟᱞᱟᱣ ᱠᱟᱱᱟ, ᱱᱚᱣᱟ ᱠᱟᱛᱷᱟ ᱛᱮᱦᱮᱧ ᱡᱩᱫᱤ ᱵᱟᱵᱚᱱ ᱪᱚᱨᱪᱟᱭᱟ, ᱛᱟᱦᱞᱮ ᱵᱩᱡᱽ ᱦᱩᱭᱩᱜᱼᱟ, ᱵᱟᱹᱭ ᱵᱟᱹᱭᱛᱮ, ᱵᱟᱹᱭ ᱵᱟᱹᱭᱛᱮ ᱟᱵᱚᱣᱟᱜ ᱱᱟᱜᱟᱢ ᱟᱵᱚ ᱵᱚᱱ ᱦᱤᱲᱤᱧᱟ, ᱟᱵᱚ ᱵᱚᱱ ᱟᱫᱚᱜᱼᱟ᱾ ᱢᱮᱱᱠᱷᱟᱱ ᱮᱱᱛᱮ ᱨᱮᱦᱚᱸ ᱡᱟᱦᱟᱸ ᱠᱷᱟᱹᱛᱤᱨ ᱛᱮ ᱛᱮᱦᱮᱧ ᱱᱚᱣᱟ ᱦᱩᱞ ᱢᱟᱦᱟ ᱪᱮᱛᱟᱱ ᱨᱮ ᱛᱮᱦᱮᱧ ᱱᱚᱣᱟ ᱵᱷᱤᱰᱤᱭᱳᱧ ᱠᱚᱨᱟᱣ ᱠᱮᱫᱟ, ᱡᱮ ᱱᱤᱭᱟᱹ ᱫᱷᱟᱣ ᱫᱚ ᱢᱤᱫᱴᱟᱝ ᱠᱩᱠᱞᱤ ᱨᱟᱠᱟᱵ ᱟᱠᱟᱱᱟ, ᱫᱚᱢᱮ ᱥᱚᱜ ᱥᱮᱴᱮᱡ ᱦᱩᱭ ᱟᱠᱟᱱᱟ᱾ ᱪᱮᱫᱟᱜ? ᱪᱮᱫᱟᱜ ᱠᱳᱞᱠᱟᱛᱟ ᱡᱮᱜᱮᱛ ᱵᱤᱨᱫᱟᱹᱜᱟᱲ ᱨᱮ ᱪᱮᱫᱟᱜ 7 ᱡᱩᱞᱟᱭ ᱦᱩᱞ ᱢᱟᱦᱟᱭ ᱢᱟᱱᱟᱣᱟ? ᱱᱚᱣᱟ ᱛᱮᱫᱚ ᱦᱩᱞ ᱢᱟᱦᱟ ᱵᱤᱠᱨᱤᱛᱤ ᱠᱟᱱᱟ᱾ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱮ ᱪᱮᱫᱟᱜ 31 ᱡᱩᱱ ᱦᱩᱞ ᱢᱟᱦᱟᱭ ᱢᱟᱱᱟᱣᱟ? ᱱᱚᱣᱟ ᱛᱮᱫᱚ ᱦᱩᱞ ᱢᱟᱦᱟ ᱵᱤᱠᱨᱤᱛᱤ ᱠᱟᱱᱟ᱾ ᱟᱸᱡᱚᱢᱤᱭᱟᱹ ᱠᱚ ᱴᱷᱮᱱ ᱤᱧᱟᱹᱜ ᱱᱮᱦᱚᱨ, ᱱᱚᱰᱮ ᱵᱟᱨᱭᱟ ᱯᱮᱭᱟ ᱡᱤᱱᱤᱥ ᱵᱩᱡᱽ ᱞᱟᱜᱟᱜᱼᱟ᱾ ᱟᱵᱚ ᱵᱮᱝᱜᱚᱞ ᱨᱮᱱ ᱦᱚᱲ ᱥᱮ ᱵᱟᱝᱞᱟ ᱨᱮ ᱡᱟᱦᱟᱸᱭ ᱥᱟᱱᱛᱟᱲ ᱠᱚ ᱟᱵᱚ ᱵᱚᱱ ᱢᱮᱱᱟᱜ ᱵᱚᱱᱟ, ᱟᱵᱚ ᱛᱟᱞᱟ ᱨᱮᱫᱚ ᱱᱚᱜᱼᱚ ᱱᱚᱣᱟ ᱵᱳᱫᱷ, ᱱᱚᱜᱼᱚ ᱱᱚᱣᱟ ᱩᱭᱦᱟᱹᱨᱮ ᱠᱟᱹᱢᱤᱭᱮᱫᱟ᱾ ᱟᱵᱚ ᱛᱟᱞᱟᱨᱮ ᱥᱚᱜ ᱥᱮᱴᱮᱡ ᱪᱟᱞᱟᱜ ᱠᱟᱱᱟ, ᱟᱞᱳᱪᱚᱱᱟ ᱪᱟᱞᱟᱜ ᱠᱟᱱᱟ, ᱥᱚᱢᱟᱞᱳᱪᱚᱱᱟ ᱪᱟᱞᱟᱜ ᱠᱟᱱᱟ᱾ 7 ᱡᱩᱞᱟᱭ ᱦᱩᱭᱩᱜ ᱠᱟᱱᱛᱮ ᱱᱚᱣᱟ ᱟᱞᱳᱪᱚᱱᱟ ᱪᱟᱞᱟᱜ ᱠᱟᱱᱟ, ᱥᱚᱢᱟᱞᱳᱪᱚᱱᱟ ᱪᱟᱞᱟᱜ ᱠᱟᱱᱟ᱾ 31 ᱡᱩᱱ ᱦᱩᱭᱩᱜ ᱠᱟᱱᱛᱮ ᱥᱚᱢᱟᱞᱳᱪᱚᱱᱟ ᱪᱟᱞᱟᱜ ᱠᱟᱱᱟ, ᱟᱞᱳᱪᱚᱱᱟ ᱪᱟᱞᱟᱜ ᱠᱟᱱᱟ᱾ ᱢᱮᱱᱠᱷᱟᱱ ᱢᱟᱥᱮ ᱠᱟᱹᱴᱤᱡ ᱪᱩᱞᱩᱝ ᱮᱴᱟᱜ ᱯᱚᱱᱚᱛ ᱠᱚ ᱥᱮᱫ ᱩᱭᱦᱟᱹᱨ ᱛᱟᱵᱚᱱ ᱯᱮ, ᱠᱚᱭᱚᱜ ᱛᱟᱵᱚᱱ ᱯᱮ, ᱠᱚᱭᱚᱜ ᱯᱮ ᱩᱲᱤᱥᱥᱟ ᱥᱮᱫ, ᱠᱚᱭᱚᱜ ᱛᱟᱵᱚᱱ ᱯᱮ ᱡᱷᱟᱲᱠᱷᱚᱸᱰ ᱥᱮᱫ᱾ ᱥᱳᱥᱟᱞ ᱢᱤᱰᱤᱭᱟ ᱨᱮ ᱢᱤᱫ ᱵᱮᱲᱟ ᱜᱟᱱ ᱦᱚᱸ ᱱᱚᱝᱠᱟᱱ ᱡᱟᱦᱟᱱᱟᱜ ᱦᱩᱞ ᱢᱟᱦᱟ ᱢᱟᱱᱟᱣ ᱟᱠᱷᱲᱟ ᱧᱮᱞ ᱧᱟᱢ ᱞᱮᱫ ᱛᱟᱵᱚᱱᱟ ᱯᱮ ᱠᱤ? ᱡᱟᱦᱟᱸ ᱨᱮᱫᱚ ᱥᱟᱱᱛᱟᱲ ᱨᱟᱡᱽ ᱠᱚ ᱪᱟᱞᱟᱣ ᱮᱫᱟ, ᱥᱟᱱᱛᱟᱲ ᱢᱩᱠᱷᱤᱭᱟᱹ ᱢᱚᱱᱛᱨᱤ ᱢᱮᱱᱟᱜ ᱠᱚᱣᱟ, ᱚᱸᱰᱮ ᱱᱚᱣᱟ ᱨᱟᱡᱽ ᱠᱚ ᱪᱟᱞᱟᱣ ᱮᱫᱟ᱾ ᱢᱤᱫ ᱠᱟᱛᱷᱟ ᱛᱮ ᱦᱩᱞ ᱢᱟᱦᱟ ᱢᱟᱱᱟᱣ, ᱟᱵᱚ ᱡᱟᱦᱟᱸ ᱞᱮᱠᱟ ᱟᱛᱳ ᱟᱛᱳ ᱵᱚᱱ ᱢᱟᱱᱟᱣ ᱮᱫᱟ, ᱟᱵᱚ ᱡᱟᱦᱟᱸ ᱞᱮᱠᱟ ᱦᱩᱞ ᱢᱟᱦᱟ ᱞᱟᱹᱭ ᱛᱮᱵᱚᱱ ᱨᱟᱯᱟᱪᱟᱜ ᱠᱟᱱᱟ ᱵᱟᱝᱞᱟ ᱨᱮᱱ ᱦᱚᱲ, ᱟᱵᱚᱣᱟᱜ ᱢᱤᱫᱴᱟᱝ ᱟᱵᱮᱜᱽ, ᱟᱵᱚᱣᱟᱜ ᱢᱤᱫᱴᱟᱝ ᱩᱭᱦᱟᱹᱨ, ᱟᱵᱚᱣᱟᱜ ᱢᱤᱫᱴᱟᱝ ᱞᱟᱹᱲᱦᱟᱹᱭ ᱨᱮᱱᱟᱜ, ᱢᱟᱱᱮ, ᱞᱟᱦᱟ ᱪᱟᱞᱟᱜ ᱨᱮᱱᱟᱜ ᱢᱤᱫᱴᱟᱝ ᱟᱯᱨᱟᱱ ᱪᱮᱥᱴᱟ ᱢᱤᱫᱴᱟᱝ᱾ ᱢᱮᱱᱠᱷᱟᱱ ᱩᱠᱩᱨ, ᱩᱲᱤᱥᱥᱟ ᱨᱮᱛᱚ ᱚᱱᱟ ᱵᱟᱝ ᱧᱮᱞ ᱧᱟᱢᱚᱜ ᱠᱟᱱᱟ᱾ ᱪᱮᱫᱟᱜ? ᱚᱸᱰᱮ ᱠᱤ ᱥᱟᱱᱛᱟᱲ ᱵᱟᱝ ᱠᱟᱱᱟ ᱠᱚ? ᱩᱱᱠᱩ ᱨᱮᱱ ᱠᱤ ᱛᱮᱦᱮᱧ ᱥᱤᱫᱩ ᱠᱟᱹᱱᱦᱩ ᱵᱟᱝ ᱠᱟᱱᱟ ᱠᱤᱱ? ᱩᱱᱠᱩ ᱞᱟᱹᱜᱤᱫ ᱜᱮ ᱥᱤᱫᱩ ᱠᱟᱹᱱᱦᱩ ᱛᱟᱹᱠᱤᱱᱟᱜ ᱱᱮᱛᱨᱤᱛᱛᱚ ᱛᱮ, ᱢᱟᱱᱮ, ᱟᱹᱭᱩᱨ ᱛᱮ ᱦᱩᱞ ᱵᱟᱝ ᱥᱟᱯᱲᱟᱣ ᱟᱠᱟᱱᱟ? ᱵᱟᱵᱚᱱ ᱩᱭᱦᱟᱹᱨᱟ ᱱᱚᱣᱟ ᱠᱟᱛᱷᱟ? ᱢᱟ ᱡᱷᱟᱲᱠᱷᱚᱸᱰ ᱨᱮᱱᱟᱜ ᱩᱭᱦᱟᱹᱨ ᱛᱟᱵᱚᱱ ᱯᱮ᱾ ᱡᱟᱦᱟᱸ ᱨᱮ ᱵᱷᱚᱜᱽᱱᱟᱰᱤ ᱢᱮᱱᱟᱜᱼᱟ, ᱡᱷᱚᱛᱚ ᱠᱷᱚᱱ ᱟᱥᱪᱚᱨᱡᱚ ᱠᱟᱛᱷᱟ ᱪᱮᱫ ᱠᱟᱱᱟ ᱯᱮ ᱵᱟᱲᱟᱭᱟ? ᱪᱮᱫᱟᱜ ᱤᱧ ᱱᱚᱣᱟ ᱛᱟᱭᱚᱢ ᱛᱮ ᱨᱮᱦᱚᱸ ᱱᱚᱣᱟ ᱠᱟᱛᱷᱟ ᱛᱮᱦᱮᱧ ᱱᱚᱣᱟ ᱵᱷᱤᱰᱤᱭᱳ ᱛᱟᱞᱟᱛᱮ ᱞᱟᱹᱭ ᱥᱚᱫᱚᱨ ᱥᱟᱱᱟᱧ ᱠᱟᱱᱟ? ᱡᱟᱹᱱᱤ ᱠᱷᱟᱱ ᱫᱚᱢᱮ ᱡᱩᱫᱤ ᱵᱟᱹᱧ ᱵᱷᱩᱞᱮᱫ ᱠᱷᱟᱱ, 2016 ᱥᱟᱞ ᱨᱮ ᱵᱷᱚᱜᱽᱱᱟᱰᱤ ᱨᱮᱱ ᱥᱤᱫᱩ ᱠᱟᱹᱱᱦᱩ ᱛᱟᱹᱠᱤᱱᱟᱜ ᱢᱩᱨᱛᱤ ᱠᱚ ᱨᱟᱹᱯᱩᱫ ᱠᱮᱫᱟ ᱵᱟᱹᱭᱨᱤ ᱠᱚ᱾ ᱠᱚᱞᱠᱚᱞᱟᱣ ᱠᱟᱱᱟ ᱜᱚᱴᱟ ᱵᱷᱚᱜᱽᱱᱟᱰᱤ ᱟᱛᱳ᱾ ᱟᱵᱚ ᱵᱮᱝᱜᱚᱞ ᱠᱷᱚᱱ ᱜᱮ ᱚᱸᱰᱮ ᱡᱩᱫᱤ 100 ᱦᱚᱲ ᱠᱚ ᱡᱟᱣᱨᱟ ᱞᱮᱱᱟ, ᱵᱩᱡᱽ ᱠᱟᱜ ᱦᱩᱭᱩᱜᱼᱟ ᱵᱮᱝᱜᱚᱞ ᱨᱮᱱ ᱜᱮᱠᱚ ᱛᱟᱦᱮᱸ ᱠᱟᱱᱟ 80 ᱡᱚᱱ᱾ ᱢᱟᱱᱮ 80% ᱦᱚᱲ ᱫᱚ ᱵᱟᱝᱞᱟ ᱠᱷᱚᱱ ᱠᱚ ᱪᱟᱞᱟᱣ ᱠᱟᱱᱟ᱾ ᱵᱟᱝᱞᱟ ᱨᱮᱱ ᱦᱚᱲᱟᱜ ᱟᱵᱮᱜᱽ ᱫᱚ ᱱᱚᱝᱠᱟᱱᱟ᱾ ᱢᱮᱱᱠᱷᱟᱱ ᱨᱟᱢᱮᱥᱣᱚᱨ ᱢᱩᱨᱢᱩ, ᱡᱟᱦᱟᱸᱭ ᱫᱚ ᱥᱤᱫᱩ ᱠᱟᱹᱱᱦᱩ ᱨᱮᱱ ᱵᱚᱝᱥᱚᱫᱷᱚᱨ, ᱡᱟᱹᱱᱤ ᱠᱷᱟᱱ ᱚᱱᱟ ᱫᱚ 2020 ᱥᱟᱞ ᱠᱤ 21 ᱥᱟᱞ, ᱡᱚᱠᱷᱚᱱ ᱵᱟᱹᱭᱨᱤ ᱠᱚᱠᱚ ᱵᱚᱸᱜᱟ ᱠᱮᱫᱮᱭᱟ, ᱜᱚᱡ ᱠᱮᱫᱮᱭᱟ, ᱢᱚᱱᱰᱚᱞ ᱢᱩᱨᱢᱩ ᱩᱱ ᱥᱚᱢᱚᱭ ᱥᱳᱥᱟᱞ ᱢᱤᱰᱤᱭᱟ ᱨᱮ ᱦᱮᱡ ᱠᱟᱛᱮ ᱱᱚᱝᱠᱟ ᱛᱤ ᱠᱤᱱ ᱢᱤᱫ ᱠᱟᱛᱮ ᱫᱤᱥᱚᱢ ᱦᱚᱲ ᱛᱟᱞᱟᱨᱮ ᱢᱤᱫᱴᱟᱝ ᱥᱟᱸᱫᱮᱥ ᱮ ᱥᱚᱫᱚᱨ ᱞᱮᱫᱟ ᱡᱮ ᱠᱟᱛᱷᱟᱡ ᱦᱩᱞ ᱢᱟᱦᱟ ᱵᱚᱱ ᱦᱟᱹᱯᱤᱫ ᱠᱟᱜ ᱢᱟ, ᱱᱤᱭᱟᱹ ᱫᱷᱟᱣ ᱫᱚ ᱵᱟᱞᱮ ᱵᱷᱟᱸᱰᱟᱱ ᱟᱠᱟᱫᱟ, ᱪᱷᱩᱣᱟᱹᱛ ᱨᱮ ᱢᱮᱱᱟᱜ ᱞᱮᱭᱟ᱾ ᱤᱧᱟᱹᱜ ᱢᱚᱱᱮ ᱞᱚ ᱠᱟᱱ ᱛᱤᱧᱟᱹ᱾ ᱮᱠᱫᱚᱢ ᱯᱟᱹᱭᱞᱟᱹ ᱠᱟᱛᱷᱟ ᱫᱚ ᱱᱚᱣᱟ ᱠᱟᱱᱟ, ᱤᱧᱤᱧ ᱩᱭᱦᱟᱹᱨ ᱟᱠᱟᱫᱟ ᱡᱮ ᱥᱤᱫᱩ ᱠᱟᱹᱱᱦᱩ ᱛᱟᱹᱠᱤᱱ ᱫᱚ ᱱᱤᱛ ᱫᱚ ᱥᱩᱫᱷᱩ ᱢᱚᱱᱰᱚᱞ ᱢᱩᱨᱢᱩ ᱛᱟᱠᱚ ᱚᱲᱟᱜ ᱨᱮᱱ ᱫᱚ ᱵᱟᱝ ᱠᱟᱱᱟ ᱠᱤᱱ, ᱩᱱᱠᱤᱱ ᱫᱚ ᱡᱟᱹᱛᱤᱭᱚ ᱦᱤᱨᱳ ᱠᱟᱱᱟ ᱠᱤᱱ, ᱤᱱᱴᱟᱨᱱᱮᱥᱱᱮᱞ ᱦᱤᱨᱳ ᱠᱟᱱᱟ ᱠᱤᱱ᱾ ᱠᱷᱟᱱ ᱟᱢ ᱢᱚᱛᱚ ᱪᱮᱫᱟᱜ ᱮᱢ ᱢᱮᱱᱫᱟ? ᱤᱧ ᱵᱟᱛᱟᱣ ᱠᱤᱫᱟᱹᱧ, ᱟᱯᱮ ᱚᱲᱟᱜ ᱨᱮᱱ ᱠᱟᱱᱟ ᱠᱤᱱ, ᱢᱮᱱᱠᱷᱟᱱ ᱱᱚᱣᱟ ᱦᱚᱸᱛᱚ ᱩᱭᱦᱟᱹᱨ ᱫᱚᱨᱠᱟᱨ ᱡᱮ ᱥᱟᱱᱛᱟᱲᱟᱜ ᱟᱹᱨᱤᱪᱟᱹᱞᱤ ᱨᱮ 7 ᱫᱤᱱ ᱨᱮᱦᱚᱸ ᱵᱷᱟᱸᱰᱟᱱ ᱠᱟᱹᱢᱤ ᱫᱚᱠᱚ ᱯᱟᱨᱚᱢ ᱠᱟᱜᱼᱟ, ᱫᱟᱜ ᱛᱮᱦᱚᱸ ᱠᱚ ᱯᱟᱨᱚᱢ ᱠᱟᱜᱼᱟ᱾ ᱛᱟᱦᱞᱮ ᱫᱟᱜ ᱛᱮ ᱪᱮᱫᱟᱜ ᱟᱯᱮ ᱵᱟᱯᱮ ᱯᱟᱨᱚᱢ ᱫᱟᱲᱮᱭᱟᱫᱟ? ᱡᱮ ᱫᱤᱥᱩᱣᱟᱹ ᱫᱤᱥᱚᱢ ᱦᱚᱲ ᱛᱟᱞᱟᱨᱮ ᱱᱩᱠᱤᱱ ᱱᱚᱣᱟ 30ᱥᱮ ᱡᱩᱱ ᱦᱩᱞ ᱢᱟᱦᱟ ᱫᱚ ᱛᱮᱦᱮᱧ ᱫᱚᱵᱚᱱ ᱟᱲᱟᱜ ᱠᱟᱜᱼᱟ, ᱢᱟᱱᱟᱣ ᱦᱚᱪᱚᱱ ᱠᱚ᱾ ᱱᱩᱱᱟᱹᱜ ᱦᱚᱲᱟᱜ ᱟᱵᱮᱜᱽ, ᱡᱟᱦᱟᱸᱭ ᱱᱩᱱᱟᱹᱜ ᱦᱚᱲᱟᱜ ᱢᱚᱱᱮᱨᱮ ᱦᱤᱨᱳ ᱞᱮᱠᱟ ᱠᱟᱛᱮ ᱛᱮᱦᱮᱧ ᱢᱮᱱᱟᱜ ᱠᱤᱱᱟ, ᱟᱹᱭᱩᱨ ᱞᱮᱠᱟ ᱠᱟᱛᱮ ᱡᱟᱦᱟᱸᱭ ᱢᱮᱱᱟᱜ ᱠᱤᱱᱟ, ᱡᱟᱦᱟᱸᱭ ᱵᱟᱹᱠᱤᱱ ᱞᱟᱹᱲᱦᱟᱹᱭ ᱞᱮᱠᱷᱟᱱ ᱱᱩᱱᱟᱹᱜ ᱥᱟᱱᱛᱟᱲ ᱡᱟᱹᱛ ᱛᱮᱦᱮᱧ ᱵᱟᱠᱚ ᱵᱟᱧᱪᱟᱣ ᱛᱟᱦᱮᱸ ᱫᱟᱲᱮ ᱠᱚᱜᱼᱟ ᱱᱩᱱ ᱫᱤᱱ ᱫᱷᱩᱨᱤᱭᱟᱹ᱾ ᱱᱩᱠᱤᱱ ᱞᱟᱹᱜᱤᱫ ᱟᱯᱮ ᱱᱤᱱᱟᱹ ᱴᱩᱠᱩ ᱵᱟᱯᱮ ᱠᱟᱹᱢᱤ ᱫᱟᱲᱮᱭᱟᱫᱟ? ᱟᱨᱦᱚᱸ ᱜᱟᱹᱦᱤᱨ ᱛᱮ ᱡᱩᱫᱤ ᱩᱭᱦᱟᱹᱨ ᱨᱮᱱᱟᱜ ᱠᱟᱛᱷᱟ ᱫᱚ ᱱᱚᱣᱟ ᱠᱟᱱᱟ, ᱤᱱᱟᱹ ᱚᱠᱛᱚ ᱨᱮᱱ ᱢᱩᱠᱷᱭᱟᱹ ᱢᱚᱱᱛᱨᱤ ᱦᱮᱢᱚᱱᱛ ᱥᱚᱨᱮᱱ, ᱤᱱᱟᱹ ᱚᱠᱛᱚ ᱨᱮᱱ ᱡᱟᱹᱱᱤᱡ ᱨᱟᱥᱴᱨᱚᱯᱚᱛᱤ ᱦᱚᱸ ᱫᱨᱚᱯᱚᱫᱤ ᱢᱩᱨᱢᱩᱭ ᱛᱟᱦᱮᱸ ᱠᱟᱱᱟ, ᱤᱧ ᱫᱚᱢᱮ ᱡᱩᱫᱤ ᱵᱟᱹᱧ ᱵᱷᱩᱞᱮᱫ ᱠᱷᱟᱱ, ᱟᱨ ᱡᱩᱫᱤᱧ ᱵᱷᱩᱞ ᱠᱟᱛᱮᱧ ᱢᱮᱱᱮᱫ ᱠᱷᱟᱱ, ᱛᱟᱦᱚᱞᱮ ᱠᱟᱹᱴᱤᱡ ᱯᱮ ᱤᱠᱟᱹ ᱠᱟᱹᱧ ᱛᱟᱵᱚᱱᱟ᱾ ᱢᱮᱱᱠᱷᱟᱱ ᱦᱮᱢᱚᱱᱛ ᱥᱚᱨᱮᱱ ᱫᱚ ᱢᱩᱠᱷᱭᱟᱹ ᱢᱚᱱᱛᱨᱤ ᱫᱚᱭ ᱛᱟᱦᱮᱸ ᱠᱟᱱ ᱜᱮᱭᱟ᱾ ᱛᱟᱦᱚᱞᱮ ᱠᱷᱟᱱ ᱦᱮᱢᱚᱱᱛ ᱥᱚᱨᱮᱱ ᱡᱩᱫᱤ ᱱᱤᱭᱟᱹ ᱴᱩᱠᱩᱭ ᱢᱮᱱ ᱠᱮᱭᱟ, "ᱵᱟᱹᱵᱩ, ᱨᱟᱢᱮᱥᱣᱚᱨ ᱢᱩᱨᱢᱩ ᱡᱟᱦᱟᱸᱭ ᱠᱚ ᱜᱚᱡ ᱟᱠᱟᱫᱮᱭᱟ, ᱩᱱᱤ ᱥᱟᱵ ᱨᱮᱱᱟᱜ ᱫᱟᱭᱤᱛᱛᱚ ᱫᱚ ᱤᱧᱟᱹᱜ, ᱟᱨ ᱟᱢ 50,000 ᱴᱟᱠᱟᱧ ᱮᱢᱟᱢ ᱠᱟᱱᱟ, ᱵᱟᱵᱟ, ᱢᱟ ᱟᱢ ᱫᱚ ᱟᱢᱟᱜ ᱵᱷᱟᱸᱰᱟᱱ ᱠᱟᱹᱢᱤ ᱯᱟᱨᱚᱢ ᱠᱟᱜ ᱢᱮ᱾" ᱮᱱᱛᱮ ᱨᱮᱦᱚᱸ ᱫᱤᱥᱚᱢ ᱦᱚᱲ ᱦᱩᱞ ᱢᱟᱦᱟ ᱠᱚ ᱢᱟᱱᱟᱣ ᱢᱟ, ᱱᱚᱜᱼᱚ ᱱᱚᱣᱟ ᱟᱱᱟᱴ ᱟᱴᱮᱲᱮ ᱫᱚ ᱟᱞᱚᱢ ᱫᱚᱦᱚ ᱠᱟᱜᱼᱟ᱾ ᱵᱟᱝ ᱜᱟᱱ ᱠᱚᱜᱼᱟ ᱠᱤ? ᱢᱮᱱᱠᱷᱟᱱ ᱵᱟᱝ, ᱵᱟᱝ ᱦᱩᱭ ᱞᱮᱱᱟ᱾ ᱪᱮᱫᱟᱜ ᱵᱟᱝ ᱦᱩᱭ ᱞᱮᱱᱟ? ᱠᱟᱨᱚᱱ ᱡᱟᱦᱟᱸ ᱥᱮᱱᱴᱤᱢᱮᱱᱴ ᱫᱚᱨᱠᱟᱨ, ᱡᱟᱦᱟᱸ ᱩᱭᱦᱟᱹᱨ ᱫᱚᱨᱠᱟᱨ, ᱡᱟᱦᱟᱸ ᱦᱩᱞ ᱨᱮᱱᱟᱜ ᱦᱩᱞ ᱥᱮᱸᱜᱮᱞ ᱛᱮ ᱟᱫᱢᱟᱫᱟᱣ ᱫᱚᱨᱠᱟᱨ, ᱚᱱᱟ ᱩᱭᱦᱟᱹᱨ ᱩᱱᱠᱩᱣᱟᱜ ᱢᱚᱱᱮᱨᱮ ᱵᱟᱭ ᱠᱟᱹᱢᱤᱭᱮᱫᱟ᱾ 2025 ᱥᱟᱞ ᱨᱟᱡᱽᱟᱹᱨᱤ ᱨᱮᱱᱟᱜ ᱥᱤᱭᱟᱹᱡᱟᱹᱨᱤ ᱛᱮ ᱦᱩᱞ ᱢᱟᱦᱟ ᱫᱩᱞ ᱫᱩᱞᱟᱹᱣ ᱠᱟᱛᱮ ᱪᱷᱤᱢ ᱪᱷᱟᱹᱛᱩᱨ ᱪᱟᱵᱟᱭᱮᱱᱟ ᱵᱷᱚᱜᱽᱱᱟᱰᱤ ᱨᱮ᱾ ᱪᱮᱫᱟᱜ? ᱵᱟᱝᱢᱟ ᱢᱤᱫ ᱥᱮᱨ ᱦᱚᱲ ᱠᱚ ᱢᱮᱱᱫᱟ, ᱫᱚᱢᱮ ᱠᱚ ᱫᱟᱞ ᱫᱟᱯᱟᱞ ᱮᱱᱟ᱾ ᱚᱱᱟ ᱨᱮᱱᱟᱜ ᱪᱤᱛᱟᱹᱨ ᱫᱚ ᱵᱚᱱ ᱧᱮᱞᱟ᱾ ᱢᱮᱱᱠᱷᱟᱱ ᱱᱚᱰᱮ ᱟᱨᱚ ᱢᱤᱫᱴᱟᱝ ᱞᱟᱹᱭ ᱛᱮᱱᱟᱜ ᱠᱟᱛᱷᱟ ᱛᱤᱧ ᱫᱚ ᱱᱚᱣᱟ, ᱱᱚᱣᱟ ᱠᱚ ᱠᱤ ᱡᱷᱟᱲᱠᱷᱚᱸᱰ ᱜᱚᱵᱷᱚᱨᱱᱢᱮᱱᱴ ᱵᱟᱭ ᱧᱮᱞ ᱥᱟᱢᱴᱟᱣ ᱫᱟᱲᱮ ᱠᱮᱭᱟ? ᱱᱚᱣᱟ ᱫᱚ ᱡᱟᱹᱛᱤᱭᱟᱹᱨᱤ ᱞᱟᱡᱟᱣ ᱠᱟᱱ ᱛᱟᱵᱚᱱᱟ ᱟᱵᱚᱣᱟᱜ᱾ ᱱᱚᱣᱟ ᱛᱮᱦᱮᱧ ᱵᱟᱠᱚ ᱩᱭᱦᱟᱹᱨ ᱫᱟᱲᱮᱭᱟᱜ ᱠᱟᱱᱟ, ᱵᱟᱵᱚᱱ ᱩᱭᱦᱟᱹᱨ ᱫᱟᱲᱮᱭᱟᱜ ᱠᱟᱱᱟ ᱡᱮ ᱡᱷᱟᱲᱠᱷᱚᱸᱰ ᱨᱮᱱᱟᱜ ᱟᱛᱳ ᱟᱛᱳ, ᱵᱟᱡᱟᱨ ᱨᱮ, ᱱᱟᱜᱟᱨ ᱨᱮ ᱛᱮᱦᱮᱧ ᱦᱩᱞ ᱢᱟᱦᱟ ᱵᱟᱝ ᱢᱟᱱᱟᱜ ᱠᱟᱱᱟ, ᱡᱟᱦᱟᱸ ᱨᱮᱫᱚ ᱟᱨᱦᱚᱸ ᱡᱚᱛᱚ ᱠᱷᱚᱱ ᱡᱟᱹᱥᱛᱤ ᱢᱟᱱᱟᱣ ᱫᱚᱨᱠᱟᱨ ᱛᱟᱦᱮᱸ ᱠᱟᱱᱟ᱾ ᱚᱱᱟ ᱠᱷᱟᱹᱛᱤᱨ ᱛᱮ ᱪᱮᱫᱟᱜ ᱪᱚ ᱚᱱᱮ ᱵᱟᱝᱞᱟᱛᱮ ᱢᱤᱫᱴᱟᱝ ᱠᱟᱛᱷᱟ ᱠᱚ ᱢᱮᱱᱟ, ᱢᱚᱱᱫᱮᱨ ᱵᱷᱟᱞᱚ, ᱚᱱᱛᱚᱛᱚ ᱯᱚᱠᱠᱷᱮ ᱟᱨ ᱡᱟᱭ ᱦᱳᱠ, ᱟᱵᱚ ᱵᱟᱝᱞᱟ ᱨᱮᱫᱚ ᱥᱮ ᱟᱹᱰᱤ ᱡᱟᱹᱥᱛᱤ ᱦᱩᱞ ᱢᱟᱦᱟ ᱢᱟᱱᱟᱣ ᱠᱟᱛᱮ ᱦᱩᱞ ᱛᱮᱭᱟᱨ ᱨᱟᱠᱟᱵ ᱨᱮᱱᱟᱜ ᱦᱩᱞ ᱤᱛᱟᱹ ᱵᱚᱱ ᱮᱨ ᱚᱢᱚᱱ ᱦᱚᱴᱚ ᱠᱟᱜ ᱠᱟᱱᱟ᱾ ᱱᱤᱛᱚᱜ ᱛᱟᱦᱞᱮ ᱠᱩᱠᱞᱤ ᱨᱟᱠᱟᱵᱼᱟ ᱱᱚᱝᱠᱟ, ᱡᱮ ᱦᱩᱞ ᱢᱟᱦᱟ ᱢᱟᱱᱟᱣ ᱨᱮᱱᱟᱜ ᱞᱟᱹᱠᱛᱤ ᱫᱚ ᱚᱠᱟ ᱠᱚᱴᱷᱮᱱ ᱢᱮᱱᱟᱜᱼᱟ? ᱦᱩᱞ ᱢᱟᱦᱟ ᱢᱟᱱᱟᱣ ᱨᱮᱱᱟᱜ ᱱᱤᱛ ᱦᱚᱸ ᱟᱹᱰᱤ ᱜᱟᱱ ᱞᱟᱹᱠᱛᱤ ᱫᱚ ᱢᱮᱱᱟᱜᱼᱟ᱾ ᱪᱮᱫᱟᱜ? ᱢᱟ ᱦᱟᱸᱜ ᱠᱟᱹᱴᱤᱡ ᱪᱩᱞᱩᱝ ᱫᱚᱢᱮ ᱥᱤᱲᱤ ᱵᱤᱥᱲᱤ ᱠᱟᱛᱮ ᱵᱟᱹᱧ ᱢᱮᱱᱮᱫ ᱨᱮᱦᱚᱸ, ᱱᱟᱥᱮ ᱱᱟᱥᱮ ᱢᱮᱱ ᱨᱮᱱᱟᱜ ᱫᱚ ᱱᱚᱝᱠᱟ ᱠᱟᱛᱮᱧ ᱪᱮᱥᱴᱟᱭᱮᱫᱟ᱾ ᱟᱢ ᱪᱮᱛᱟᱱ ᱡᱟᱦᱟᱸ ᱱᱤᱨᱜᱷᱤᱱ ᱱᱟᱦᱟᱪᱟᱨ ᱪᱟᱞᱟᱣ ᱠᱟᱱᱟ 1855-56 ᱥᱟᱞ ᱨᱮ, ᱚᱱᱟ ᱢᱚᱛᱚ ᱫᱚ ᱵᱟᱹᱧ ᱢᱮᱱᱟ, ᱱᱤᱛ ᱫᱷᱟᱹᱨᱤᱡ ᱨᱮᱦᱚᱸ ᱡᱟᱦᱟᱸ ᱱᱤᱨᱜᱷᱤᱱ ᱱᱟᱦᱟᱪᱟᱨ ᱪᱟᱞᱟᱜ ᱠᱟᱱᱟ, ᱟᱢ ᱡᱩᱫᱤ ᱛᱮᱦᱮᱧ ᱦᱩᱞ ᱢᱟᱦᱟ ᱵᱟᱢ ᱢᱟᱱᱟᱣᱟ, ᱚᱱᱟ ᱵᱟᱝ ᱥᱚᱜ ᱥᱮᱴᱮᱡᱚᱜᱼᱟ, ᱠᱷᱟᱱ ᱚᱱᱟ ᱟᱢᱮᱢ ᱦᱤᱲᱤᱧᱟ᱾ ᱚᱱᱟ ᱱᱟᱦᱟᱪᱟᱨ ᱨᱮᱱᱟᱜ ᱱᱟᱜᱟᱢ, ᱚᱱᱟ ᱱᱤᱨᱜᱷᱤᱱ ᱱᱟᱦᱟᱪᱟᱨ ᱨᱮᱱᱟᱜ ᱱᱟᱜᱟᱢ ᱟᱢᱮᱢ ᱦᱤᱲᱤᱧᱟ᱾ ᱟᱢ ᱵᱷᱤᱛᱤᱨ, ᱢᱟᱱᱮ ᱟᱢᱟᱜ ᱛᱟᱞᱟᱨᱮ, ᱟᱢᱟᱜ ᱡᱟᱹᱛ ᱛᱟᱞᱟᱨᱮ ᱱᱩᱱ ᱢᱟᱨᱟᱝ ᱡᱮ ᱢᱤᱫᱴᱟᱝ ᱞᱟᱹᱲᱦᱟᱹᱭ ᱱᱟᱜᱟᱢ ᱢᱮᱱᱟᱜᱼᱟ, ᱡᱟᱦᱟᱸ ᱫᱚ ᱫᱷᱟᱹᱨᱛᱤ ᱯᱩᱨᱤ ᱠᱟᱸᱯᱟᱣ ᱞᱮᱫᱟᱭ, ᱚᱱᱟ ᱱᱟᱜᱟᱢ ᱟᱢ ᱛᱮᱦᱮᱧ ᱡᱩᱫᱤ ᱦᱩᱞ ᱢᱟᱦᱟ ᱵᱟᱢ ᱢᱟᱱᱟᱣᱟ, ᱚᱱᱟ ᱟᱫᱚᱜᱼᱟ᱾ ᱟᱢ ᱡᱩᱫᱤ ᱛᱮᱦᱮᱧ ᱵᱟᱢ ᱥᱟᱵ ᱫᱚᱦᱚᱭᱟ, ᱟᱢ ᱡᱩᱫᱤ ᱛᱮᱦᱮᱧ ᱵᱟᱢ ᱩᱭᱦᱟᱹᱨᱟ, ᱮᱴᱟᱜ ᱦᱚᱲ ᱫᱚ ᱚᱠᱚᱭ ᱦᱚᱸ ᱵᱟᱠᱚ ᱩᱭᱦᱟᱹᱨᱟ᱾ ᱠᱷᱟᱱ ᱱᱚᱣᱟ ᱞᱟᱹᱜᱤᱫ ᱦᱚᱸ ᱦᱩᱞ ᱢᱟᱦᱟ ᱢᱟᱱᱟᱣ ᱨᱮᱱᱟᱜ ᱞᱟᱹᱠᱛᱤ ᱢᱮᱱᱟᱜᱼᱟ᱾ ᱦᱩᱞ ᱨᱮᱱᱟᱜ ᱞᱟᱹᱲᱦᱟᱹᱭ ᱨᱮ ᱡᱟᱦᱟᱸ ᱡᱟᱹᱛᱤᱭᱟᱹᱨᱤ ᱡᱩᱢᱤᱫ ᱛᱟᱦᱮᱸ ᱠᱟᱱᱟ, ᱚᱱᱟ ᱡᱩᱢᱤᱫ ᱛᱮᱦᱮᱧ ᱵᱷᱟᱹᱭᱞᱚᱜᱼᱟ᱾ ᱛᱮᱦᱮᱧ ᱜᱞᱳᱵᱟᱞᱟᱭᱡᱮᱥᱚᱱ ᱨᱮᱱᱟᱜ ᱱᱚᱝᱠᱟᱱ ᱵᱮᱵᱟᱹᱲᱤᱡ ᱚᱨᱥᱚᱝ ᱪᱟᱞᱟᱜ ᱠᱟᱱᱟ, ᱡᱟᱦᱟᱸ ᱚᱨᱥᱚᱝ ᱨᱮ ᱢᱟᱹᱱᱢᱤ ᱠᱚ ᱫᱩᱭᱞᱟᱹ ᱯᱟᱭᱞᱟ ᱪᱟᱵᱟᱜ ᱠᱟᱱᱟ᱾ ᱢᱤᱫ ᱦᱚᱲ ᱥᱟᱞᱟᱜ ᱟᱨ ᱢᱤᱫ ᱦᱚᱲ ᱢᱤᱫ ᱛᱮ ᱦᱚᱨ ᱛᱮᱠᱤᱱ ᱛᱟᱲᱟᱢᱟ, ᱱᱚᱜᱼᱚ ᱱᱚᱝᱠᱟᱱ ᱦᱚᱨ ᱦᱚᱸ, ᱦᱚᱨᱟ ᱦᱚᱸ ᱪᱟᱝᱲᱟ ᱪᱟᱞᱟᱜ ᱠᱟᱱᱟ᱾ ᱠᱷᱟᱱ ᱚᱱᱛᱚᱛᱚ ᱯᱚᱠᱠᱷᱮ ᱱᱮᱜᱼᱮ ᱱᱤᱭᱟᱹ ᱴᱩᱠᱩ ᱢᱮᱱ ᱜᱟᱱᱚᱜᱼᱟ ᱡᱮ ᱦᱩᱞ ᱢᱟᱦᱟ ᱥᱟᱢᱟᱝ ᱠᱟᱛᱮ ᱨᱮᱦᱚᱸ ᱛᱚ ᱢᱤᱫ ᱫᱤᱱ ᱵᱚᱱ ᱢᱤᱫ ᱴᱷᱮᱱ ᱢᱤᱫᱚᱜᱼᱟ᱾ ᱱᱚᱣᱟ ᱡᱩᱢᱤᱫ ᱵᱟᱹᱭ ᱵᱟᱹᱭ ᱛᱮ, ᱵᱟᱹᱭ ᱵᱟᱹᱭ ᱛᱮ, ᱱᱚᱣᱟ ᱫᱚ ᱞᱟᱹᱲᱦᱟᱹᱭ ᱨᱮᱱᱟᱜ ᱡᱩᱢᱤᱫ ᱠᱟᱱᱟ, ᱱᱚᱣᱟ ᱫᱚ ᱨᱟᱹᱥᱠᱟᱹ ᱨᱮᱱᱟᱜ ᱡᱩᱢᱤᱫ ᱫᱚ ᱵᱟᱝ ᱠᱟᱱᱟ, ᱱᱚᱣᱟ ᱫᱚ ᱦᱩᱞ ᱨᱮᱱᱟᱜ ᱡᱩᱢᱤᱫ ᱠᱟᱱᱟ᱾ ᱥᱤᱫᱩ ᱠᱟᱹᱱᱩ, ᱪᱟᱸᱫᱽ ᱵᱷᱳᱭᱨᱳᱵ, ᱛᱤᱞᱠᱟᱹ ᱢᱟᱹᱡᱷᱤ, ᱵᱤᱨᱥᱟᱹ ᱢᱩᱱᱰᱟᱹ, ᱥᱟᱱᱛᱟᱲ ᱦᱩᱞ ᱡᱩᱫᱤ ᱛᱮᱦᱮᱧ ᱟᱫᱚᱜᱼᱟ, ᱱᱩᱠᱩ ᱠᱚ ᱡᱩᱫᱤ ᱠᱚ ᱟᱫᱚᱜᱼᱟ, 1855 ᱥᱟᱞ ᱨᱮᱱᱟᱜ ᱚᱱᱟ ᱥᱟᱱᱛᱟᱲ ᱦᱩᱞ ᱡᱩᱫᱤ ᱟᱫᱚᱜᱼᱟ, ᱵᱩᱡᱽ ᱠᱟᱜ ᱢᱟᱵᱚᱱ, ᱵᱟᱹᱭ ᱵᱟᱹᱭᱛᱮ, ᱵᱟᱹᱭ ᱵᱟᱹᱭᱛᱮ ᱟᱵᱚ ᱦᱚᱸᱵᱚᱱ ᱟᱫᱚᱜᱼᱟ᱾ ᱪᱮᱫᱟᱜ? ᱚᱠᱚᱭᱮ ᱪᱚᱨᱪᱟ ᱢᱮᱭᱟ? ᱪᱮᱫ ᱞᱟᱹᱜᱤᱫ ᱮᱢ ᱪᱚᱨᱪᱟᱜᱼᱟ? ᱟᱢ ᱢᱟ ᱡᱮᱞ ᱫᱟᱠᱟ ᱡᱚᱢ ᱠᱟᱛᱮᱢ ᱞᱟᱹᱴᱤᱡ ᱵᱟᱲᱟᱜᱼᱟ᱾ ᱠᱷᱟᱱ ᱚᱱᱟ ᱠᱷᱟᱹᱛᱤᱨ ᱦᱩᱞ ᱢᱟᱦᱟ ᱱᱤᱛ ᱦᱚᱸ ᱢᱟᱱᱟᱣ ᱨᱮᱱᱟᱜ ᱞᱟᱹᱠᱛᱤ ᱢᱮᱱᱟᱜᱼᱟ᱾ ᱦᱩᱞ ᱢᱟᱦᱟ ᱢᱟᱱᱟᱣ ᱛᱟᱞᱟᱛᱮ ᱟᱵᱚᱱᱟᱜ ᱱᱟᱜᱟᱢ ᱡᱮ ᱵᱚᱱ ᱥᱚᱜ ᱥᱮᱴᱮᱡᱟ, ᱡᱟᱹᱛᱤᱭᱟᱹᱨᱤ ᱡᱩᱢᱤᱫ ᱵᱚᱱ ᱥᱤᱸᱜᱲᱟᱹᱣ ᱢᱤᱫᱟ, ᱟᱵᱚᱱᱟᱜ ᱡᱟᱹᱛᱤᱭᱟᱹᱨᱤ ᱟᱹᱭᱫᱟᱹᱨ ᱵᱚᱱ ᱴᱷᱤᱠᱟᱹ ᱴᱷᱟᱹᱣᱠᱟᱹᱭᱟ᱾ ᱟᱵᱚᱨᱮᱱ ᱟᱥᱚᱞ ᱵᱟᱹᱭᱨᱤ ᱫᱚ ᱚᱠᱚᱭ ᱠᱚ ᱠᱟᱱᱟ ᱠᱚ, ᱚᱠᱚᱭ ᱦᱚᱛᱮᱛᱮ ᱱᱩᱱ ᱥᱮᱨᱢᱟ ᱫᱷᱩᱨᱤᱭᱟᱹ ᱛᱮᱦᱮᱧ ᱱᱟᱦᱟᱪᱟᱨ ᱪᱟᱞᱟᱜ ᱠᱟᱱᱟ ᱟᱵᱚ ᱛᱟᱞᱟᱨᱮ, ᱚᱱᱟ ᱛᱮᱦᱮᱧ ᱵᱚᱱ ᱵᱩᱡᱟ, ᱛᱮᱦᱮᱧ ᱡᱩᱫᱤ ᱦᱩᱞ ᱢᱟᱦᱟ ᱵᱚᱱ ᱢᱟᱱᱟᱣᱟ᱾ ᱪᱮᱫᱟᱜ? ᱟᱵᱚᱨᱮᱱ ᱡᱟᱦᱟᱸᱭ ᱟᱹᱭᱩᱨᱤᱭᱟᱹ ᱠᱚ ᱢᱮᱱᱟᱜ ᱠᱚᱣᱟ, ᱩᱱᱤ ᱫᱚ ᱥᱟᱶᱛᱟ ᱟᱹᱨᱤ ᱨᱮᱱᱮ ᱦᱩᱭ ᱫᱟᱲᱮᱭᱟᱜᱼᱟ, ᱩᱱᱤ ᱨᱟᱡᱽᱟᱹᱨᱤ ᱨᱮᱱᱮ ᱦᱩᱭ ᱫᱟᱲᱮᱭᱟᱜᱼᱟ, ᱢᱮᱱᱠᱷᱟᱱ ᱦᱩᱞ ᱢᱟᱦᱟ ᱨᱮᱱᱟᱜ ᱟᱠᱷᱲᱟ ᱨᱮ ᱛᱤᱸᱜᱩ ᱠᱟᱛᱮ ᱦᱩᱞ ᱨᱮᱱᱟᱜ ᱠᱟᱛᱷᱟ ᱜᱮ ᱢᱮᱱ ᱞᱟᱜᱟᱣ ᱟᱭᱟ᱾ ᱠᱷᱟᱱ ᱱᱚᱜᱼᱚᱭ ᱡᱮ ᱵᱷᱮᱨᱟᱭᱴᱤᱡᱽ ᱢᱤᱫᱴᱟᱝ ᱩᱭᱦᱟᱹᱨ, ᱵᱷᱮᱨᱟᱭᱴᱤᱡᱽ ᱢᱤᱫᱴᱟᱝ ᱢᱚᱱᱮ ᱟᱭᱟᱜ ᱵᱷᱤᱛᱤᱨ ᱠᱷᱚᱱ ᱜᱚᱦᱚᱲ ᱩᱰᱩᱠ ᱠᱟᱛᱮ ᱟᱵᱚ ᱠᱚ ᱥᱟᱢᱟᱝ ᱨᱮᱭ ᱥᱟᱵ ᱨᱟᱠᱟᱵᱟ᱾ ᱟᱨ ᱚᱠᱚᱭᱟᱜ ᱚᱠᱟᱴᱟᱜ ᱠᱟᱛᱷᱟ ᱛᱮᱪᱚ ᱟᱵᱚᱨᱮᱱ ᱟᱸᱡᱚᱢᱤᱭᱟᱹ ᱠᱚ, ᱡᱩᱣᱟᱹᱱ ᱠᱚᱲᱟ ᱠᱩᱲᱤᱭᱟᱜ ᱢᱚᱱᱮ ᱨᱮ ᱟᱨ ᱢᱤᱫᱴᱟᱝ ᱦᱩᱞ ᱛᱮᱭᱟᱨ ᱨᱟᱠᱟᱵ ᱨᱮᱱᱟᱜ ᱦᱩᱞ ᱤᱛᱟᱹᱭ ᱮᱨ ᱚᱢᱚᱱ ᱦᱚᱴᱚ ᱠᱟᱜᱼᱟ᱾ ᱱᱚᱣᱟ ᱦᱤᱲᱤᱧ ᱞᱮᱠᱟᱱ ᱢᱚᱴᱮ ᱵᱟᱝ ᱠᱟᱱᱟ᱾ ᱱᱚᱰᱮ ᱟᱨ ᱢᱤᱫᱴᱟᱝ ᱠᱟᱛᱷᱟᱧ ᱞᱟᱹᱭ ᱫᱚᱦᱚ ᱠᱟᱜ ᱠᱟᱱᱟ, ᱟᱥᱚᱞᱮ ᱟᱵᱚ ᱫᱚ ᱡᱟᱦᱟᱸ ᱞᱮᱠᱟ ᱢᱚᱱᱰᱚᱞ ᱢᱩᱨᱢᱩ ᱢᱮᱱ ᱮᱫᱟᱭ, ᱡᱷᱟᱲᱠᱷᱚᱸᱰ ᱨᱮᱱ ᱢᱩᱠᱷᱭᱟᱹ ᱢᱚᱱᱛᱨᱤ ᱛᱮᱦᱮᱧ ᱱᱚᱣᱟ ᱪᱮᱛᱟᱱ ᱨᱮ ᱚᱱᱦᱮᱲᱟ ᱠᱮᱫᱟᱭ᱾ ᱟᱵᱚᱨᱮᱱ ᱦᱚᱸ ᱢᱤᱫ ᱵᱟᱨ ᱦᱚᱲ ᱚᱱᱠᱟ ᱜᱮᱠᱚ ᱨᱚᱲ ᱜᱚᱫ ᱠᱟᱜᱼᱟ ᱡᱟᱦᱟᱱᱟᱜ ᱜᱮ᱾ ᱤᱧ ᱡᱟᱦᱟᱸᱧ ᱨᱚᱲ ᱮᱫᱟ, ᱵᱟᱝᱠᱷᱟᱱᱤᱧ ᱠᱟᱹᱢᱤ ᱠᱟᱱᱟ, ᱚᱱᱟᱛᱮ ᱡᱩᱫᱤ ᱦᱚᱲ ᱠᱚ ᱵᱷᱤᱲᱠᱟᱹᱜ ᱠᱟᱱᱟ, ᱵᱟᱹᱲᱤᱡᱚᱜ ᱠᱟᱱᱟ, ᱤᱧᱟᱹᱜ ᱠᱟᱹᱢᱤ ᱵᱟᱨ ᱵᱟᱨ ᱵᱷᱩᱞ ᱯᱨᱚᱢᱟᱱᱚᱜ ᱠᱟᱱᱟ, ᱚᱱᱟ ᱨᱮᱱᱟᱜ ᱫᱟᱭ ᱦᱟᱛᱟᱣ ᱤᱧ ᱦᱚᱸ ᱥᱮᱬᱟ ᱞᱟᱜᱟᱣ ᱤᱧᱟ᱾ ᱢᱮᱱᱠᱷᱟᱱ ᱟᱵᱚ ᱫᱚ ᱥᱮ ᱱᱚᱜᱼᱚ ᱱᱚᱣᱟ ᱫᱟᱭ ᱦᱟᱛᱟᱣ ᱵᱟᱵᱚᱱ ᱵᱟᱰᱟᱭᱟ᱾ ᱱᱚᱜᱼᱚ ᱱᱚᱣᱟ ᱫᱟᱭ ᱦᱟᱛᱟᱣ ᱥᱮᱬᱟ ᱞᱟᱜᱟᱜᱼᱟ᱾ ᱡᱟ ᱠᱷᱩᱥᱤ, ᱡᱟᱦᱟᱸ ᱛᱟᱦᱟᱸ ᱤᱧᱤᱧ ᱨᱚᱲ ᱜᱚᱫ ᱠᱟᱫᱟ, ᱵᱟᱝᱠᱷᱟᱱᱤᱧ ᱠᱟᱹᱢᱤ ᱜᱚᱫ ᱠᱟᱫᱟ, ᱡᱟᱦᱟᱸᱭᱮᱱ ᱜᱮ ᱵᱩᱡᱽ ᱦᱩᱭᱩᱜᱼᱟ, ᱟᱢᱟᱜ ᱨᱚᱲ ᱛᱮᱦᱚᱸ ᱯᱟᱞᱮᱱ ᱡᱩᱢᱤᱫ ᱪᱷᱤᱢ ᱪᱷᱟᱹᱛᱩᱨᱚᱜ ᱠᱟᱱ, ᱯᱟᱞᱮᱱ ᱦᱟᱨᱟ ᱛᱚᱨᱟ ᱡᱩᱣᱟᱹᱱ ᱢᱟᱱᱮ ᱪᱷᱤᱢ ᱪᱷᱟᱹᱛᱩᱨᱚᱜ ᱠᱟᱱ, ᱯᱟᱞᱮ ᱥᱟᱱᱛᱟᱲ ᱡᱟᱹᱛᱟᱜ ᱜᱟᱹᱦᱤᱨ ᱩᱭᱦᱟᱹᱨ ᱠᱚ ᱦᱟᱱᱛᱮ ᱱᱟᱛᱮᱜ ᱠᱟᱱ᱾ ᱱᱚᱣᱟ ᱠᱟᱛᱷᱟ ᱩᱭᱦᱟᱹᱨ ᱞᱟᱜᱟᱜᱼᱟ᱾ ᱚᱱᱟᱛᱮ ᱟᱢ ᱡᱚᱠᱷᱚᱱ ᱟᱢᱮᱢ ᱡᱟᱦᱟᱸᱢ ᱨᱚᱲ ᱜᱤᱰᱤ ᱠᱟᱫᱟ, ᱟᱢ ᱡᱚᱠᱷᱚᱱᱮᱢ ᱠᱟᱹᱢᱤ ᱜᱤᱰᱤ ᱠᱟᱫᱟ, ᱟᱢ ᱡᱮ ᱦᱤᱞᱳᱜ ᱟᱨᱦᱚᱸ ᱱᱟᱣᱟ ᱱᱟᱣᱟ ᱩᱭᱦᱟᱹᱨ ᱛᱮᱢ ᱵᱩᱡᱟ ᱚᱠᱟ ᱦᱤᱞᱳᱜ ᱡᱮ ᱵᱟᱝ, ᱱᱚᱣᱟ ᱫᱚ ᱤᱧᱟᱹᱜ ᱵᱟᱹᱲᱤᱡ ᱛᱟᱦᱮᱸ ᱠᱟᱱᱟ, ᱵᱷᱩᱞ ᱛᱟᱦᱮᱸ ᱠᱟᱱᱟ, ᱟᱢ ᱡᱩᱫᱤ ᱱᱚᱣᱟᱢ ᱥᱤᱠᱟᱹᱨᱟ ᱥᱮ, ᱛᱟᱦᱞᱮ ᱵᱩᱡᱽ ᱠᱟᱜ ᱢᱮ, ᱢᱟᱹᱱᱢᱤ ᱟᱢ ᱪᱮᱛᱟᱱ ᱨᱮ ᱫᱩᱞᱟᱹᱲ ᱛᱮᱭᱟᱨ ᱟᱠᱚᱣᱟ, ᱟᱢ ᱠᱚ ᱜᱚᱰ ᱟᱢᱟ, ᱥᱨᱚᱫᱷᱟ ᱵᱷᱚᱠᱛᱤ ᱵᱟᱝᱞᱟ ᱛᱮᱠᱚ ᱢᱮᱱ ᱞᱮᱠᱟ, ᱱᱚᱣᱟ ᱠᱚ ᱥᱤᱨᱡᱟᱹᱣ ᱟᱠᱚᱣᱟ᱾ ᱢᱮᱱᱠᱷᱟᱱ ᱟᱵᱚ ᱫᱚ ᱠᱚᱥᱮ ᱱᱚᱣᱟ ᱠᱚ ᱵᱟᱵᱚᱱ ᱩᱭᱦᱟᱹᱨᱟ᱾ ᱢᱤᱫᱴᱟᱝ ᱫᱟᱭᱵᱚᱫᱽᱫᱷᱚᱛᱟ ᱛᱟᱦᱮᱱᱟ, ᱫᱟᱭᱵᱚᱫᱽᱫᱷᱚᱛᱟ ᱛᱟᱦᱮᱸ ᱫᱚᱨᱠᱟᱨ᱾ ᱟᱢᱟᱜ ᱡᱩᱫᱤ ᱫᱟᱭᱵᱚᱫᱽᱫᱷᱚᱛᱟ ᱵᱟᱝ ᱛᱟᱦᱮᱱ ᱛᱟᱢᱟ, ᱠᱷᱟᱹᱞᱤ ᱨᱚᱲ ᱜᱤᱰᱤ ᱨᱚᱲ ᱜᱮ ᱟᱢ ᱫᱚᱢ ᱫᱟᱲᱮᱭᱟᱜᱼᱟ᱾ ᱟᱢ ᱪᱮᱫ ᱮᱢ ᱪᱤᱠᱟᱹᱭᱮᱫᱟ? ᱥᱟᱱᱛᱟᱲ ᱦᱩᱞ, ᱥᱟᱱᱛᱟᱲ ᱡᱟᱹᱛ ᱛᱟᱞᱟᱨᱮ, ᱫᱷᱟᱹᱨᱛᱤ ᱛᱟᱞᱟᱨᱮ ᱯᱨᱚᱛᱤᱥᱴᱷᱟᱭ ᱧᱟᱢ ᱢᱟ, ᱢᱟᱱᱣᱟ ᱠᱚ ᱛᱟᱞᱟᱨᱮ ᱯᱨᱚᱛᱤᱥᱴᱷᱟᱭ ᱧᱟᱢ ᱢᱟ, ᱱᱚᱣᱟ ᱞᱟᱹᱭᱛᱮ ᱟᱢ ᱪᱮᱫ ᱠᱟᱹᱢᱤᱢ ᱥᱟᱵ ᱟᱠᱟᱫᱟ? ᱱᱚᱣᱟ ᱫᱚ ᱫᱟᱭᱵᱚᱫᱽᱫᱷᱚᱛᱟ ᱨᱮᱱᱟᱜ ᱠᱟᱹᱢᱤ ᱠᱟᱱᱟ᱾ ᱡᱮ ᱤᱧ ᱨᱮᱱ ᱞᱟᱹᱜᱤᱫ, ᱟᱞᱮᱭᱟᱜ ᱞᱟᱹᱜᱤᱫ, ᱤᱧ ᱫᱚ ᱤᱧ ᱮᱠᱞᱟᱧ ᱦᱩᱭ ᱫᱟᱲᱮᱭᱟᱜᱼᱟ, ᱟᱨ ᱵᱟᱝᱠᱷᱟᱱ ᱤᱧᱟᱹᱜ ᱜᱟᱶᱛᱟ, ᱤᱧᱟᱹᱜ ᱥᱚᱝᱜᱚᱴᱷᱚᱱ, ᱤᱧ ᱡᱟᱦᱟᱸ ᱜᱤᱧ ᱠᱚᱨᱟᱣ ᱮᱫᱟ, ᱚᱱᱟ ᱯᱟᱦᱴᱟ ᱠᱷᱚᱱ ᱟᱞᱮ ᱫᱚ ᱱᱚᱜᱼᱚ ᱱᱚᱣᱟ ᱠᱟᱹᱢᱤ ᱞᱮ ᱥᱟᱵ ᱟᱠᱟᱫᱟ᱾ ᱡᱮ